ᱪᱮᱫ ᱞᱮᱠᱟᱭ ᱜᱮᱜᱮᱨ ᱠᱟᱱᱟ? ᱜᱮᱜᱮᱨ ᱦᱟᱹᱥᱩ ᱦᱚᱪᱚ ᱠᱟᱱᱟ᱾ ᱦᱟᱹᱥᱩ ᱠᱟᱱᱟ ᱵᱟᱠᱷᱟᱡ ᱫᱚ᱾ ᱪᱮᱫ ᱞᱮᱠᱟ ᱴᱚᱝ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱟᱨ ᱥᱟᱜᱮᱱ ᱥᱤᱛᱟᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱡᱚᱛᱚ ᱫᱤᱱ ᱞᱮᱠᱟ ᱜᱮ ᱤᱧ ᱯᱮ ᱧᱮᱞ ᱫᱟᱲᱮᱭᱟᱹᱧ ᱠᱟᱱ ᱜᱮ, ᱤᱧ ᱫᱚ ᱱᱚᱛᱮᱧ ᱦᱮᱡ ᱟᱠᱟᱱ ᱛᱟᱦᱮᱱᱟ ᱥᱮᱛᱟᱜ ᱵᱮᱲᱟ ᱨᱮ, ᱨᱟᱱᱤᱝ ᱵᱟᱠᱷᱨᱟᱧ ᱦᱮᱡ ᱞᱮᱱ ᱛᱟᱦᱮᱱᱟ᱾ ᱛᱚ ᱚᱱᱟ ᱠᱚᱫᱚ ᱡᱚᱛᱚᱧ ᱠᱚᱢᱯᱞᱤᱴ ᱟᱠᱟᱫᱼᱟ, ᱟᱨ ᱱᱤᱛᱚᱜ ᱱᱚᱛᱮ ᱨᱮ ᱦᱟᱸᱜ ᱡᱤᱨᱟᱹᱣ ᱧᱚᱜ ᱟᱠᱟᱱᱟᱹᱧ, ᱞᱟᱸᱜᱟ ᱧᱚᱜ ᱮᱱᱟᱹᱧ ᱛᱚ᱾ ᱟᱨ ᱱᱚᱛᱮ ᱨᱮᱜᱮ ᱦᱟᱸᱜ ᱵᱨᱟᱥ ᱵᱟᱲᱟ ᱠᱟᱛᱮ, ᱫᱟᱹᱛᱟᱹᱱᱤ ᱵᱟᱲᱟ ᱠᱟᱛᱮ ᱚᱲᱟᱜ ᱤᱧ ᱪᱟᱞᱟᱜᱼᱟ᱾ ᱛᱚ ᱛᱮᱦᱮᱧ ᱢᱟ ᱫᱟᱹᱛᱟᱹᱱᱤ ᱵᱨᱟᱥ ᱫᱚ ᱵᱟᱹᱧ ᱟᱹᱜᱩ ᱛᱚᱨᱟ ᱞᱮᱫᱼᱟ, ᱛᱮᱦᱮᱧ ᱫᱚ ᱦᱤᱲᱤᱧ ᱠᱮᱫ ᱟᱹᱧ, ᱪᱮᱫ ᱪᱚ ᱢᱚᱱᱮ ᱨᱤᱧ ᱛᱟᱦᱮᱸ ᱞᱮᱱᱟ, ᱦᱚᱨᱚᱵᱚᱨᱚ ᱦᱮᱡ ᱮᱱᱟᱹᱧ ᱟᱨ ᱵᱨᱟᱥ ᱫᱚᱧ ᱦᱤᱲᱤᱧ ᱠᱮᱫᱼᱟ᱾ ᱛᱚ ᱱᱚᱛᱮ ᱨᱮᱜᱮ ᱦᱟᱸᱜ ᱛᱮᱦᱮᱧ ᱫᱚ ᱡᱟᱦᱟᱱᱟᱜ ᱜᱮ ᱫᱟᱹᱛᱟᱹᱱᱤ ᱠᱚ ᱯᱮᱴᱮᱡ ᱦᱩᱭᱩᱜᱼᱟ, ᱱᱤᱢ ᱫᱟᱹᱛᱟᱹᱱᱤ ᱛᱟᱹᱱᱤᱡ, ᱟᱨ ᱚᱱᱟ ᱛᱮᱜᱮ ᱫᱟᱹᱛᱟᱹᱱᱤ ᱦᱩᱭᱩᱜᱼᱟ ᱦᱟᱸᱜ᱾ ᱟᱨ ᱪᱮᱫ ᱤᱧ ᱞᱟᱹᱭᱟ, ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱛᱟᱵᱚᱱ ᱢᱟᱲᱟᱝ ᱥᱮᱱ ᱧᱮᱞ ᱯᱮ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱛᱮᱦᱮᱧ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧ ᱫᱚ ᱥᱮᱛᱟᱜ ᱠᱷᱚᱱ ᱜᱮ ᱨᱤᱢᱤᱞ ᱧᱚᱜ ᱟᱠᱟᱫᱼᱟᱭ ᱤᱱᱠᱟᱹ, ᱵᱟᱠᱷᱟᱱ ᱱᱤᱛᱚᱜ ᱛᱮᱫᱚ ᱯᱩᱨᱟᱹ ᱵᱮᱲᱟᱭ ᱨᱟᱠᱟᱵ ᱠᱚᱜᱼᱟ, ᱱᱚᱛᱮ ᱠᱷᱚᱱ ᱦᱩᱱᱟᱹᱝ ᱵᱮᱲᱟᱭ ᱧᱮᱞ ᱠᱚᱜᱼᱟ ᱦᱩᱱᱟᱹᱝ᱾ ᱫᱟᱹᱛᱟᱹᱱᱤᱧ ᱯᱟᱸᱡᱟ ᱵᱟᱲᱟ ᱠᱮᱫᱼᱟ, ᱧᱟᱢ ᱜᱮ ᱵᱟᱹᱧ ᱧᱟᱢᱮᱫᱼᱟ᱾ ᱛᱚ ᱱᱚᱛᱮ ᱨᱮ ᱰᱷᱮᱞᱟ ᱫᱟᱹᱛᱟᱹᱱᱤᱧ ᱧᱟᱢ ᱟᱠᱟᱫᱼᱟ, ᱛᱚ ᱚᱱᱟᱜᱮ ᱯᱮᱴᱮᱡ ᱦᱩᱭᱩᱜᱼᱟ ᱛᱮᱦᱮᱧ ᱫᱚ᱾ ᱱᱤᱢ ᱫᱟᱹᱛᱟᱹᱱᱤᱧ ᱯᱟᱸᱡᱟ ᱠᱟᱜᱼᱟ, ᱱᱤᱢ ᱫᱟᱹᱛᱟᱹᱱᱤ ᱧᱟᱢ ᱜᱮ ᱵᱟᱹᱧ ᱧᱟᱢ ᱞᱮᱫᱼᱟ᱾ ᱟᱨ ᱱᱚᱛᱮ ᱨᱮ ᱰᱷᱮᱞᱟ ᱫᱟᱨᱮ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱢᱮᱱᱠᱷᱟᱱ ᱱᱚᱣᱟ ᱯᱩᱨᱟᱹ ᱡᱟᱹᱱᱩᱢ ᱜᱮᱭᱟ, ᱥᱚᱭᱠᱟᱜ ᱥᱚᱭᱠᱟᱜ ᱡᱟᱹᱱᱩᱢ᱾ ᱪᱤᱠᱟᱹᱛᱤᱧ ᱯᱮᱴᱮᱡᱟ ᱱᱚᱣᱟ ᱦᱚᱸ? ᱡᱟᱦᱟᱸ ᱞᱮᱠᱟ ᱨᱮᱜᱮ ᱯᱮᱴᱮᱡ ᱦᱩᱭᱩᱜ ᱜᱮᱭᱟ᱾ ᱯᱩᱨᱟᱹ ᱞᱟᱴᱟ ᱟᱠᱟᱱᱟ, ᱱᱚᱛᱮ ᱞᱟᱴᱟ ᱦᱚᱸ ᱵᱚᱛᱚᱨ ᱜᱮ ᱵᱩᱡᱷᱟᱹᱜ ᱠᱟᱱᱟ᱾ ᱟᱹᱰᱤ ᱫᱤᱱ ᱠᱷᱚᱱᱟᱜ ᱱᱚᱛᱮ ᱵᱟᱝ ᱦᱮᱡ ᱦᱩᱭ ᱠᱟᱱᱟ᱾ ᱱᱚᱜᱼᱚ ᱱᱚᱰᱮ ᱧᱟᱢ ᱦᱩᱭ ᱠᱟᱱᱟ, ᱱᱚᱜᱼᱚ ᱱᱟ ᱜᱮ ᱯᱮᱴᱮᱡ ᱦᱩᱭᱩᱜᱼᱟ᱾ ᱟᱹᱰᱤ ᱠᱚᱥᱴᱚ ᱛᱤᱧ ᱪᱟᱜᱟᱲ ᱟᱠᱟᱫᱼᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱟᱹᱰᱤ ᱢᱩᱥᱠᱤᱞ᱾ ᱚᱸᱰᱮ ᱡᱟᱦᱟᱸ ᱫᱟᱨᱮ ᱛᱟᱦᱮᱸ ᱞᱮᱱᱟ ᱥᱮ, ᱫᱟᱨᱮ ᱦᱚᱸᱭ ᱨᱟᱹᱯᱩᱫ ᱩᱛᱟᱹᱨ ᱠᱟᱜᱼᱟ, ᱢᱟᱨᱟᱝ ᱩᱛᱟᱹᱨ ᱰᱟᱹᱨᱤᱧ ᱨᱟᱹᱯᱩᱫ ᱟᱠᱟᱫᱼᱟ᱾ ᱛᱚ ᱱᱚᱣᱟ ᱫᱚ ᱱᱤᱛᱚᱜ ᱱᱚᱰᱮ ᱫᱚ ᱵᱟᱹᱧ ᱤᱭᱟᱹ ᱫᱟᱲᱮᱭᱟᱜᱼᱟ, ᱚᱲᱟᱜ ᱤᱫᱤ ᱠᱟᱛᱮᱱ ᱜᱮ ᱤᱭᱟᱹ ᱦᱩᱭᱩᱜ ᱛᱤᱧᱟᱹ᱾ ᱟᱫᱚ ᱱᱚᱣᱟ ᱠᱚ ᱡᱟᱹᱱᱩᱢ ᱢᱮᱱᱟᱜᱼᱟ ᱥᱮ ᱟᱹᱰᱤ ᱡᱳᱨ, ᱵᱤᱱᱟᱹ ᱪᱷᱩᱨᱤ ᱵᱟᱠᱷᱟᱱ ᱵᱟᱭ ᱜᱟᱱᱚᱜᱼᱟ᱾ ᱛᱚ ᱚᱲᱟᱜ ᱜᱮ ᱪᱟᱞᱟᱣ ᱦᱩᱭ ᱤᱧᱟ᱾ ᱛᱚ ᱟᱨᱤᱧ ᱢᱚᱱᱮᱭᱮᱫᱼᱟ ᱚᱲᱟᱜ ᱤᱧ ᱪᱟᱞᱟᱜ ᱠᱷᱟᱱ ᱢᱟ ᱚᱲᱟᱜ ᱢᱟ ᱵᱨᱟᱥ ᱛᱮᱜᱮᱧ ᱵᱨᱟᱥᱚᱜᱼᱟ᱾ ᱟᱫᱚ ᱛᱮᱦᱮᱧ ᱫᱚ ᱡᱟᱦᱟᱸ ᱟᱠᱟᱱ ᱜᱮ, ᱛᱮᱦᱮᱧ ᱫᱚ ᱱᱚᱣᱟ ᱛᱮᱜᱮᱧ ᱵᱨᱟᱥᱚᱜᱼᱟ, ᱱᱚᱣᱟ ᱛᱮᱜᱮᱧ ᱫᱟᱹᱛᱟᱹᱱᱤᱜᱼᱟ᱾ ᱱᱚᱣᱟᱧ ᱯᱮᱴᱮᱡ ᱟᱠᱟᱫ ᱡᱚᱠᱷᱚᱱ ᱱᱚᱣᱟ ᱛᱮᱜᱮᱧ ᱫᱟᱹᱛᱟᱹᱱᱤᱜᱼᱟ᱾ ᱚᱲᱟᱜ ᱤᱧ ᱪᱟᱞᱟᱜᱼᱟ ᱟᱨ ᱱᱚᱣᱟ ᱛᱮᱜᱮ ᱪᱷᱩᱨᱤ ᱠᱚᱛᱮᱧ ᱱᱚᱣᱟᱧ ᱦᱮᱲᱟ ᱟᱨ ᱱᱚᱣᱟ ᱛᱮᱜᱮᱧ ᱫᱟᱹᱛᱟᱹᱱᱤᱜᱼᱟ᱾ ᱛᱚ ᱪᱚᱞᱚ ᱛᱚᱵᱮ ᱚᱲᱟᱜ ᱵᱚᱱ ᱪᱟᱞᱟᱣ ᱞᱮᱱ ᱜᱮ᱾ ᱛᱮᱦᱮᱧ ᱦᱚᱸ ᱦᱟᱹᱠᱩ᱾ ᱫᱤᱱ ᱜᱮ ᱤᱧ ᱵᱟᱵᱟ ᱦᱟᱹᱠᱩ ᱜᱚᱡ ᱟᱹᱜᱩᱭᱮᱫ ᱠᱚᱣᱟᱭ᱾ ᱛᱮᱦᱮᱧ ᱫᱚ ᱛᱤᱨᱮᱢ ᱪᱟᱞᱟᱣ ᱞᱮᱱᱟ? ᱛᱮᱦᱮᱧ ᱫᱚ ᱱᱩᱠᱩ ᱫᱚ ᱵᱷᱟᱡᱟ ᱦᱩᱭᱩᱜᱼᱟ᱾ ᱦᱳᱭ᱾ ᱡᱚᱡᱚ ᱥᱟᱞᱟᱜ᱾ ᱵᱤᱴᱤ ᱫᱚ ᱛᱤᱨᱮ ᱵᱮᱨᱮᱫ ᱮᱱᱟ? ᱛᱮᱦᱮᱧ ᱫᱚ ᱞᱚᱜᱚᱱ ᱜᱮ ᱵᱮᱨᱮᱫ ᱠᱟᱱᱟ᱾ ᱮᱱᱟᱱ ᱨᱮ ᱵᱮᱨᱮᱫ᱾ ᱫᱟᱹᱛᱟᱹᱱᱤ ᱟᱹᱜᱩ ᱠᱟᱜ ᱵᱤᱴᱤ᱾ ᱦᱟᱯᱮ ᱥᱮ, ᱟᱞᱚ ᱵᱮᱞᱟ, ᱚᱱᱟ ᱠᱚᱴᱱᱟ᱾ ᱱᱚᱣᱟ ᱛᱚ ᱰᱮᱴᱚᱢ ᱢᱮᱱᱟᱜ ᱛᱟᱭᱟ ᱥᱮ? ᱵᱤᱴᱤ, ᱱᱚᱜᱼᱚᱭ ᱧᱮᱞᱮ ᱢᱮ, ᱪᱮᱫ ᱞᱮᱠᱟ ᱱᱩᱭ ᱪᱤᱢᱴᱟᱹ ᱛᱟᱭ ᱢᱮᱱᱟᱜᱼᱟ, ᱤᱪᱟᱹᱜ ᱟᱜ ᱫᱚᱞᱮ᱾ ᱱᱚᱜᱼᱚᱭ ᱧᱮᱞᱮ ᱢᱮ, ᱪᱮᱫ ᱞᱮᱠᱟᱭ ᱜᱮᱜᱮᱨ ᱠᱟᱱᱟ᱾ ᱜᱮᱜᱮᱨ ᱦᱟᱹᱥᱩ ᱦᱚᱪᱚ᱾ ᱦᱟᱹᱥᱩ ᱠᱟᱱᱟ ᱵᱟᱠᱷᱟᱡ ᱫᱚ, ᱪᱮᱫ ᱞᱮᱠᱟ ᱴᱚᱝ ᱠᱤᱫᱤᱧ᱾ ᱱᱚᱣᱟ ᱠᱷᱚᱱᱟᱜ ᱥᱮᱬᱟ ᱥᱮᱬᱟ ᱠᱚ ᱛᱟᱦᱮᱱ ᱱᱚᱝᱠᱟᱱ ᱠᱚ᱾ ᱟᱭᱳ, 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 ᱟᱭᱳ᱾ ᱢᱟᱭᱟᱝ ᱠᱚ ᱚᱰᱚᱠ ᱩᱛᱟᱹᱨᱚᱜᱼᱟ᱾ ᱦᱮᱸ, ᱵᱤᱴᱤ ᱡᱷᱟᱢᱯᱟ᱾ ᱢᱟᱥᱮ ᱵᱤᱴᱤ ᱵᱚᱱ ᱜᱮᱨ ᱦᱚᱪᱚᱭᱮ ᱢᱮ᱾ ᱵᱤᱴᱤ ᱢᱤᱫ ᱫᱷᱟᱣ ᱵᱚᱱ ᱜᱮᱨ ᱦᱚᱪᱚᱭᱮ ᱫᱮ᱾ ᱫᱮ ᱥᱟᱵ ᱢᱮ᱾ ᱦᱤᱡᱩᱜ ᱢᱮ᱾ ᱫᱮᱞᱟ᱾ ᱦᱤᱡᱩᱜ ᱢᱮ᱾ ᱫᱚᱢᱮ ᱵᱚᱛᱚᱨᱚᱜ ᱠᱟᱱᱟᱭ ᱵᱤᱴᱤ ᱫᱚ᱾ ᱦᱚᱞᱟ ᱟᱹᱵᱤᱱᱟᱜ ᱚᱱᱟ ᱤᱭᱟᱹ ᱧᱮᱞᱛᱮ ᱵᱚᱛᱚᱨᱚᱜ ᱠᱟᱱᱟᱭ᱾ ᱚᱸᱰᱮ ᱟᱜᱚᱨᱵᱟᱹᱛᱤ, ᱚᱱᱟ ᱥᱤᱠᱲᱤᱡ ᱜᱚᱡᱟᱜ ᱵᱤᱱ ᱟᱛᱟᱨ ᱟᱠᱟᱫ ᱫᱚ᱾ ᱚᱱᱟ ᱧᱮᱞᱛᱮ ᱪᱮᱫ ᱞᱮᱠᱟ ᱨᱟᱜ ᱟᱠᱟᱫ᱾ ᱨᱟᱜ ᱠᱟᱱᱟᱭ, ᱢᱮᱛᱟᱭ ᱠᱟᱱᱟ, "ᱦᱟᱹᱱᱤ ᱧᱮᱞᱮ ᱢᱮ, ᱪᱤᱞᱤ ᱡᱩᱞᱩᱜ ᱠᱟᱱᱟ ᱟᱨᱟᱜ ᱜᱮ᱾" ᱟᱨ ᱨᱤᱢᱤᱞ ᱮ ᱥᱟᱰᱮ ᱜᱚᱫ ᱠᱟᱜ ᱜᱷᱟᱲ ᱜᱷᱩᱲ᱾ ᱫᱟᱜ ᱦᱤᱡᱩᱜᱼᱟ ᱛᱮᱦᱮᱧ ᱫᱚ᱾ ᱩᱱᱟᱹᱜ ᱵᱚᱛᱚᱨ ᱫᱚ᱾ ᱫᱚᱢᱮ ᱵᱚᱛᱚᱨᱟ᱾ ᱪᱮᱫᱟᱜ ᱩᱱᱟᱹᱜ ᱵᱚᱛᱚᱨᱟ ᱞᱟᱹᱭ ᱢᱮᱥᱮ? ᱟᱢᱟᱜ ᱧᱩᱛᱩᱢ ᱟᱦᱞᱟ ᱥᱮ? ᱟᱦᱞᱟ ᱯᱟᱦᱞᱟ ᱜᱤᱰᱤ ᱦᱚᱴᱚ ᱠᱟᱜ ᱢᱮ ᱫᱩ᱾ ᱫᱩ᱾ ᱟᱦᱞᱟ ᱯᱟᱦᱞᱟ ᱜᱤᱰᱤ ᱦᱚᱴᱚ ᱠᱟᱜ ᱢᱮ᱾ ᱫᱩ᱾ ᱟᱹᱰᱤ ᱪᱮᱦᱨᱟ ᱵᱤᱴᱤᱭᱟᱜ ᱢᱤᱞᱟᱹᱣ ᱠᱟᱱᱟ᱾ ᱟᱦᱞᱟ ᱯᱟᱦᱞᱟ ᱜᱤᱰᱤ ᱦᱚᱴᱚ ᱠᱟᱜ ᱢᱮ ᱫᱩ᱾ ᱫᱩ᱾ ᱫᱩ, ᱫᱩ, ᱫᱩ᱾ ᱫᱟᱠᱟ ᱫᱚ ᱟᱹᱣᱨᱤ ᱤᱥᱤᱱᱚᱜ ᱜᱮ᱾ ᱦᱮᱰᱮᱡᱚᱜ ᱠᱟᱱ ᱫᱚ᱾ ᱦᱮᱰᱮᱡ ᱫᱚ ᱵᱟᱝᱟ, ᱫᱷᱩᱣᱟᱹᱜ ᱠᱟᱱᱟ᱾ ᱫᱷᱩᱣᱟᱹᱜ ᱠᱟᱱᱟ, ᱦᱮᱰᱮᱡ ᱫᱚ ᱵᱟᱝ᱾ ᱥᱮᱛᱟᱜ ᱠᱷᱚᱱ ᱛᱮᱦᱮᱧ ᱯᱩᱨᱟᱹ ᱜᱷᱟᱲ ᱜᱷᱩᱲ ᱥᱴᱟᱨᱴ ᱠᱮᱜᱼᱟᱭ᱾ ᱯᱩᱨᱟᱹ ᱫᱟᱜ ᱦᱤᱡᱩᱜᱼᱟ ᱛᱮᱦᱮᱧ ᱫᱚ᱾ ᱤᱭᱟᱹ ᱠᱚ, ᱥᱟᱦᱟᱱ ᱠᱚᱵᱮᱱ ᱩᱢᱩᱞ ᱟᱠᱟᱫ ᱥᱮ ᱵᱟᱝ? ᱦᱮᱸ? ᱫᱟᱠᱟ ᱪᱚᱸᱫᱟ ᱵᱟᱠᱷᱟᱱ ᱵᱟᱭ ᱜᱟᱱᱚᱜᱼᱟ᱾ ᱡᱟᱹᱯᱩᱫ ᱞᱟᱜᱟᱣ ᱞᱮᱠᱷᱟᱱ ᱥᱟᱦᱟᱱ ᱚᱠᱟᱨᱮᱢ ᱧᱟᱢᱟ? ᱦᱮᱸ? ᱥᱟᱦᱟᱱ ᱚᱠᱟᱨᱮ ᱧᱟᱢᱚᱜᱼᱟ? ᱥᱮ ᱱᱤᱵᱩ ᱵᱤᱞᱤᱜ ᱠᱟᱱᱟ? ᱚᱱᱟ ᱱᱤᱵᱩ ᱰᱮᱧᱡᱟᱨ ᱱᱤᱵᱩ ᱠᱟᱱᱟ᱾ ᱛᱤᱱᱟᱹᱜ ᱢᱟᱨᱟᱝ ᱢᱟᱨᱟᱝ ᱠᱟᱱᱟ, ᱧᱮᱞ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱯᱩᱨᱟᱹ ᱢᱟᱨᱟᱝ ᱢᱟᱨᱟᱝ ᱚᱜ ᱠᱟᱱᱟ ᱟᱨ ᱵᱤᱞᱤ ᱫᱚ ᱵᱟᱭ ᱵᱤᱞᱤᱜ ᱠᱟᱱᱟ, ᱠᱩᱪᱤ ᱜᱮᱭᱟ ᱱᱤᱛᱚᱜ ᱦᱚᱸ᱾ ᱱᱤᱭᱟᱹ ᱫᱷᱟᱣ ᱫᱚ ᱵᱟᱭ ᱵᱤᱞᱤᱜ ᱠᱟᱱᱟ᱾ ᱱᱚᱣᱟ ᱫᱚ ᱡᱚ ᱦᱚᱨᱟᱜ ᱠᱟᱱᱟ ᱟᱨ ᱵᱟᱦᱟ ᱦᱚᱨᱟᱜ ᱠᱟᱱᱟ᱾ ᱱᱚᱣᱟ ᱢᱤᱫᱴᱟᱝ ᱵᱤᱞᱤᱭᱟᱜ ᱧᱟᱢᱮᱱᱟ ᱢᱟᱛᱨᱚ᱾ ᱱᱚᱣᱟ ᱜᱚᱥᱚ ᱵᱤᱞᱤ ᱠᱟᱱᱟ᱾ ᱯᱩᱭᱥᱟᱹ ᱛᱟᱭ ᱠᱟᱴᱚᱜ ᱠᱟᱱᱟ ᱮᱠᱟᱣᱩᱱᱴ ᱠᱷᱚᱱᱟᱜ ᱟᱡ ᱛᱮᱜᱮ, ᱢᱟᱭᱱᱟ ᱢᱟᱭᱱᱟ ᱫᱚ ᱵᱟᱝ, ᱫᱤᱱ ᱫᱤᱱ ᱜᱮ ᱥᱮ ᱵᱟᱨᱥᱤᱧ ᱯᱮ ᱫᱤᱱ᱾ ᱛᱮᱦᱮᱧ ᱢᱟᱥᱮ ᱦᱮᱡ ᱮᱱᱟ, ᱢᱟᱥᱮ ᱢᱟᱥᱮ ᱦᱤᱡᱩᱜ ᱢᱮ᱾ ᱛᱮᱦᱮᱧ ᱛᱤᱱᱟᱹᱜ ᱠᱟᱴ ᱮᱱᱟ? ᱛᱮᱦᱮᱧ ᱠᱟᱴ ᱮᱱᱟ᱾ 67 ᱠᱟᱴ ᱮᱱᱟ ᱛᱮᱦᱮᱧ᱾ ᱫᱟᱜ ᱮ ᱧᱩᱨᱮᱜᱼᱟ? ᱯᱟᱱᱤ ᱧᱩᱨᱮᱜᱼᱟ, ᱵᱟᱦᱟ ᱯᱟᱱᱤ᱾ ᱧᱩᱨᱮᱜᱼᱟ, ᱵᱟᱦᱟ᱾ ᱯᱟᱱᱤ ᱧᱩᱨᱮᱜᱼᱟ, ᱯᱟᱱᱤ᱾ ᱫᱟᱜ ᱫᱚ ᱵᱟᱝ, ᱯᱟᱱᱤ᱾ ᱯᱟᱱᱤ, ᱯᱟᱱᱤ᱾ ᱢᱤᱥᱴᱤ᱾ ᱥᱤᱛᱟᱹᱞ᱾ ᱥᱤᱛᱟᱹᱞ ᱧᱩᱨᱮᱜᱼᱟ, ᱥᱤᱛᱟᱹᱞ᱾ ᱥᱤᱛᱟᱹᱞ ᱡᱚᱞ᱾ ᱥᱤᱛᱟᱹᱞ ᱡᱚᱞᱮ ᱧᱩᱨᱮᱜᱼᱟ᱾ ᱤᱧ ᱧᱩᱨᱩᱜ ᱠᱟᱹᱱᱟᱹᱧ, ᱤᱧ᱾ ᱯᱩᱨᱟᱹ ᱥᱮᱛᱟᱜ ᱠᱷᱚᱱ ᱫᱟᱜ ᱮ ᱡᱚᱨᱚ ᱠᱮᱜᱼᱟ, ᱚᱱᱟ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱨᱤᱢᱤᱞ ᱟᱠᱟᱫ ᱜᱮᱭᱟ᱾ ᱛᱮᱦᱮᱧ ᱫᱚ ᱥᱟᱨᱟ ᱜᱷᱟᱹᱲᱤᱡ ᱡᱟᱹᱯᱩᱫ ᱦᱟᱸᱜ ᱚᱱᱠᱟ ᱴᱷᱤᱠᱚᱜ ᱠᱟᱱᱟ ᱯᱟᱞᱮ᱾ ᱫᱟᱜ ᱠᱚ ᱦᱟᱸᱜ ᱯᱮᱨᱮᱡ ᱟᱠᱟᱱ ᱥᱮ ᱵᱟᱝ, ᱧᱩ ᱫᱟᱜ ᱯᱮᱨᱮᱡ ᱜᱮᱭᱟ᱾ ᱛᱚ ᱱᱤᱛᱚᱜ ᱜᱮ ᱫᱟᱠᱟ ᱡᱚᱢ ᱦᱩᱭᱱᱟ ᱟᱨ ᱱᱤᱛᱚᱜ ᱪᱟᱞᱟᱣ ᱦᱩᱭᱩᱜ ᱞᱟᱹᱜᱤᱫ ᱱᱟ ᱱᱚᱰᱮ ᱰᱟᱠᱛᱚᱨ ᱚᱲᱟᱜ᱾ ᱛᱚ ᱨᱩᱣᱟᱹ ᱨᱩᱣᱟᱹ ᱜᱮ ᱵᱩᱡᱷᱟᱹᱣ ᱤᱧ ᱢᱟ ᱵᱟᱲᱟᱭ ᱜᱮᱭᱟ ᱯᱮ, ᱵᱟᱹᱧ ᱵᱮᱥ ᱟᱠᱟᱱ ᱜᱮᱭᱟ᱾ ᱛᱚ ᱛᱮᱦᱮᱧ ᱫᱚ ᱱᱚᱰᱮ ᱫᱟᱫᱟ ᱴᱷᱮᱱ ᱪᱟᱞᱟᱣ ᱦᱩᱭᱩᱜ ᱞᱟᱹᱜᱤᱫ ᱱᱟ, ᱱᱚᱰᱮ ᱢᱟᱢᱚ ᱚᱲᱟᱜ ᱨᱤᱱᱤᱡ ᱫᱟᱫᱟ ᱴᱷᱮᱱ ᱦᱟᱸᱜ᱾ ᱛᱚ ᱚᱸᱰᱮ ᱩᱱᱤ ᱰᱚᱠᱴᱚᱨ ᱠᱟᱱᱟᱭ ᱦᱟᱸᱜ, ᱩᱱᱤ ᱥᱚᱱᱤᱵᱟᱨ ᱨᱳᱵᱵᱟᱨ ᱫᱚ ᱱᱚᱰᱮ ᱧᱮᱞ ᱠᱚᱣᱟᱭ ᱱᱚᱰᱮ ᱟᱹᱛᱩ ᱨᱮ ᱦᱟᱸᱜ᱾ ᱛᱚ ᱟᱨ ᱵᱟᱫ ᱵᱟᱹᱠᱤ ᱫᱤᱱ ᱫᱚ ᱟᱡᱟᱜ ᱦᱟᱸᱰᱮ ᱰᱤᱭᱩᱴᱤ ᱡᱟᱦᱟᱸ ᱨᱮ ᱛᱟᱦᱮᱱ ᱛᱟᱭ ᱚᱸᱰᱮ ᱧᱮᱞ ᱠᱚᱣᱟᱭ᱾ ᱟᱫᱚ ᱥᱚᱱᱤᱵᱟᱨ ᱨᱳᱵᱵᱟᱨ ᱫᱤᱱ ᱫᱚ ᱱᱚᱰᱮ ᱚᱲᱟᱜ ᱦᱮᱡ ᱠᱚᱜᱼᱟ ᱥᱮ, ᱛᱚ ᱱᱚᱰᱮ ᱠᱷᱩᱞᱟᱹᱣ ᱟᱠᱟᱫᱼᱟᱭ᱾ ᱛᱚ ᱱᱚᱰᱮ ᱦᱚᱸ ᱧᱮᱞ ᱠᱚᱣᱟᱭ ᱥᱚᱱᱤᱵᱟᱨ ᱨᱳᱵᱵᱟᱨ ᱫᱤᱱ ᱫᱚ ᱦᱟᱸᱜ᱾ ᱟᱫᱚ ᱱᱤᱛᱚᱜ ᱚᱸᱰᱮ ᱜᱮ ᱪᱟᱞᱟᱣ ᱦᱩᱭᱩᱜ ᱞᱟᱹᱜᱤᱫ ᱦᱟᱸᱜ᱾ ᱛᱚ ᱱᱚᱰᱮᱱᱟᱜ ᱨᱟᱱ ᱯᱟᱹᱨᱤ ᱡᱚᱢ ᱦᱩᱭᱩᱜᱼᱟ᱾ ᱛᱚ ᱢᱟᱲᱟᱝ ᱦᱚᱸ, ᱢᱟᱲᱟᱝ ᱢᱤᱫ ᱫᱷᱟᱣ ᱦᱚᱸᱧ ᱪᱟᱞᱟᱣ ᱞᱮᱱ ᱜᱮᱭᱟ, ᱱᱤᱭᱟᱹ ᱢᱟᱲᱟᱝ ᱥᱚᱱᱤᱵᱟᱨ ᱨᱳᱵᱵᱟᱨ ᱚᱸᱰᱮᱧ ᱪᱟᱞᱟᱣ ᱞᱮᱱᱟ, ᱚᱸᱰᱮᱱᱟᱜ ᱨᱟᱱᱤᱧ ᱡᱚᱢᱮᱫ ᱜᱮ ᱛᱟᱦᱮᱱᱟ᱾ ᱟᱨ ᱛᱮᱦᱮᱧ ᱟᱨ ᱢᱤᱫ ᱫᱷᱟᱣ ᱪᱟᱞᱟᱣ ᱦᱩᱭᱩᱜ ᱞᱟᱹᱜᱤᱫ ᱦᱟᱸᱜ᱾ ᱟᱨ ᱱᱤᱛᱚᱜ ᱫᱟᱠᱟ ᱠᱚ ᱡᱚᱢ ᱵᱟᱲᱟ ᱦᱩᱭ ᱟᱠᱟᱱ ᱛᱮ, ᱟᱨ ᱱᱤᱛᱚᱜ ᱪᱟᱞᱟᱣ ᱦᱩᱭᱩᱜ ᱞᱟᱹᱜᱤᱫ, ᱵᱤᱴᱤ ᱛᱟᱹᱞᱤᱧ ᱞᱤᱧ ᱪᱟᱞᱟᱜ ᱞᱟᱹᱜᱤᱫ᱾ ᱟᱭᱳ ᱦᱚᱸ᱾ ᱟᱨ ᱟᱭᱳ ᱜᱚᱲᱚ, ᱢᱟᱱᱮ ᱟᱭᱳ ᱫᱚ ᱜᱚᱲᱚ ᱟᱹᱞᱤᱧ ᱠᱟᱱᱟ ᱦᱟᱸᱜ, ᱵᱤᱴᱤ ᱛᱟᱹᱠᱤᱱ ᱫᱚ ᱜᱚᱲᱚᱣᱟᱹᱧ ᱠᱟᱱᱟ ᱠᱤᱱ ᱦᱟᱸᱜ᱾ ᱱᱚᱰᱮ ᱥᱩᱨ ᱜᱮᱭᱟ, ᱡᱟᱹᱥᱛᱤ ᱫᱚ ᱵᱟᱭ ᱡᱷᱟᱹᱞᱟ, ᱱᱚᱰᱮ ᱟᱞᱮᱭᱟᱜ ᱵᱟᱥ ᱥᱴᱮᱱᱰ ᱦᱟᱱᱟ ᱫᱷᱟᱨᱮ, ᱢᱟᱱᱮ ᱥᱚᱲᱚᱠ ᱯᱟᱨᱚᱢ ᱞᱮᱠᱷᱟᱱ ᱜᱮ ᱦᱟᱸᱜ ᱥᱮᱴᱮᱨᱚᱜᱼᱟ᱾ ᱟᱫᱚ ᱡᱟᱦᱟᱸ ᱞᱮᱠᱟ ᱡᱩᱫᱤ ᱥᱩᱭ ᱠᱚᱠᱚ ᱤᱢᱟᱹᱧ ᱠᱷᱟᱱ ᱡᱟᱦᱟᱸ ᱞᱮᱠᱟᱧ ᱵᱩᱡᱷᱟᱹᱣ ᱮᱢᱟᱱᱟ, ᱚᱱᱟ ᱠᱷᱟᱹᱛᱤᱨ ᱦᱟᱸᱜ ᱟᱭᱳ ᱛᱟᱹᱠᱤᱱ ᱫᱚ ᱜᱚᱲᱚ ᱵᱟᱠᱷᱨᱟ ᱠᱤᱱ ᱪᱟᱞᱟᱜ ᱠᱟᱱᱟ᱾ ᱱᱩᱭ ᱫᱚ ᱵᱟᱭ ᱪᱟᱞᱟᱜᱼᱟ, ᱱᱩᱭ ᱫᱚ᱾ ᱛᱚ ᱴᱷᱤᱠ ᱜᱮᱭᱟ, ᱪᱚᱞᱚ ᱪᱟᱞᱟᱣ ᱞᱮᱱ ᱜᱮᱵᱚᱱ᱾ ᱱᱚᱝᱠᱟᱛᱮ ᱞᱟᱴᱟ ᱜᱮᱭᱟ ᱥᱮ ᱪᱮᱫ? ᱞᱟᱴᱟ ᱜᱮᱭᱟ᱾ ᱦᱚᱞᱟ ᱵᱤᱱ ᱪᱟᱞᱟᱣ ᱞᱮᱱᱟ? ᱦᱮᱸ? ᱦᱚᱞᱟ᱾ ᱪᱚᱞᱚ, ᱵᱟᱭ ᱞᱟᱴᱟ ᱦᱚᱪᱚ᱾ ᱪᱚ᱾ ᱩᱱᱠᱩ ᱫᱚ ᱚᱠᱟ ᱛᱮᱠᱚ ᱦᱤᱡᱩᱜ ᱠᱟᱱᱟ? ᱪᱚᱞᱚ ᱵᱤᱴᱤ ᱫᱚ᱾ ᱮᱱᱟᱝ ᱛᱤᱱᱟᱹᱜ ᱡᱳᱨᱮ ᱡᱳᱨᱮᱢ ᱛᱟᱲᱟᱢ ᱞᱮᱫ ᱛᱟᱦᱮᱸᱫ? ᱪᱮᱫ? ᱮᱱᱟᱝ ᱛᱤᱱᱟᱹᱜ ᱡᱳᱨᱮᱢ ᱛᱟᱲᱟᱢ ᱞᱮᱫ ᱛᱟᱦᱮᱸᱫ, ᱚᱱᱠᱟ ᱛᱟᱲᱟᱢ ᱞᱮᱫ ᱛᱟᱦᱮᱸᱫ᱾ ᱩᱱᱤ ᱟᱭᱳ ᱫᱚᱢ ᱵᱟᱹᱜᱤ ᱦᱚᱴᱚᱣᱟᱫ ᱫᱚ? ᱟᱫᱚ ᱟᱡ ᱵᱟᱭ ᱛᱟᱲᱟᱢ ᱞᱮᱫ ᱛᱟᱦᱮᱸᱫ᱾ ᱞᱟᱹᱰᱩ ᱦᱟᱛᱟᱣ ᱥᱟᱱᱟᱭᱮ ᱠᱟᱱᱟ᱾ ᱨᱩᱣᱟᱹᱲ ᱥᱚᱢᱚᱭ ᱚᱱᱠᱟ ᱛᱮᱵᱚ ᱨᱩᱣᱟᱹᱲ ᱫᱚ ᱦᱟᱸᱜ᱾ ᱯᱟᱨᱚᱢᱚᱜ ᱚᱱᱠᱟ ᱛᱮ᱾ ᱟᱨ ᱦᱟᱱᱛᱮ ᱟᱞᱚᱢ ᱫᱟᱹᱲᱟ ᱵᱤᱴᱤ, ᱥᱚᱲᱚᱠ ᱥᱮᱱ᱾ ᱪᱚ, ᱟᱞᱚᱢ ᱫᱟᱹᱲᱟ, ᱦᱟᱯᱮ ᱜᱟᱹᱰᱤ᱾ ᱜᱟᱹᱰᱤ ᱧᱮᱞ ᱵᱟᱭ ᱧᱮᱞᱚᱜᱼᱟ ᱱᱚᱰᱮ᱾ ᱤᱭᱟᱹ ᱠᱟᱱ ᱫᱚ ᱱᱚᱰᱮ ᱫᱚᱢᱮ ᱫᱟᱨᱮ ᱠᱚ ᱢᱮᱱᱟᱜᱼᱟ, ᱫᱟᱱᱟᱝ ᱠᱟᱱ᱾ ᱥᱩᱨ ᱥᱩᱨ᱾ ᱵᱟᱭ ᱦᱤᱡᱩᱜ ᱠᱟᱱᱟ, ᱪᱚᱞᱚ᱾ ᱧᱮᱞ ᱵᱟᱭ ᱧᱮᱞᱚᱜᱼᱟ ᱱᱚᱰᱮ ᱜᱟᱹᱰᱤ᱾ ᱢᱮᱱᱟᱭᱟ ᱥᱮ ᱵᱟᱝ? ᱜᱟᱹᱰᱤ ᱵᱟᱭ ᱧᱮᱞᱚᱜ ᱠᱟᱱ ᱛᱟᱭ ᱫᱚ᱾ ᱯᱷᱳᱱ ᱢᱟᱧ ᱯᱷᱳᱱᱟᱫ ᱛᱟᱦᱮᱱᱟ, ᱞᱟᱹᱭ ᱢᱤᱱᱟᱹᱧ ᱜᱮᱭᱟ, ᱞᱟᱹᱭ ᱦᱤᱡᱩᱜ ᱯᱮ᱾ ᱢᱮᱱᱟᱭᱟ ᱥᱮ ᱵᱟᱝ? ᱟᱫᱚ ᱯᱟᱞᱮ ᱫᱟᱠᱟ ᱡᱚᱢ ᱩᱴᱷᱟᱹᱭᱮᱱ ᱠᱷᱟᱱ, ᱫᱟᱠᱟ ᱡᱚᱢ ᱫᱚ ᱦᱟᱱᱛᱮ ᱚᱲᱟᱜ ᱥᱮᱱ ᱩᱴᱷᱟᱹᱜᱼᱟ᱾ ᱜᱟᱹᱰᱤ ᱢᱟ ᱱᱚᱜᱼᱚ ᱱᱚᱰᱮ ᱛᱤᱸᱜᱩ ᱠᱟᱜᱼᱟ ᱫᱟᱨᱮ ᱵᱩᱴᱟᱹ ᱨᱮ᱾ ᱥᱮᱴᱮᱨ ᱜᱚᱫ ᱱᱟᱞᱮ᱾ ᱪᱚᱞᱚ, ᱪᱚᱯᱯᱚᱞ ᱱᱚᱛᱮ ᱨᱮᱜᱮ ᱛᱩᱫ ᱢᱮ᱾ ᱪᱮᱫ ᱟᱢ ᱜᱤᱛᱤᱡ ᱥᱟᱱᱟᱭᱮᱫ ᱢᱮᱭᱟ? ᱟᱞᱚ, ᱟᱞᱚᱢ ᱜᱤᱛᱤᱡ ᱚᱸᱰᱮ᱾ ᱡᱟᱸᱜᱟ ᱢᱚᱡᱽᱨᱟ ᱟᱠᱟᱱᱟ᱾ ᱥᱮᱴᱮᱨ ᱜᱚᱫ ᱱᱟᱞᱮ ᱱᱤᱛᱚᱜ ᱜᱮ᱾ ᱯᱮᱥᱮᱱᱴ ᱠᱚ ᱢᱮᱱᱟᱜ ᱠᱚᱜᱮᱭᱟ, ᱦᱟᱯᱮ ᱵᱷᱤᱛᱤᱨ ᱥᱮᱱ ᱫᱚ ᱟᱹᱣᱨᱤ ᱞᱮ ᱵᱚᱞᱚᱱᱟ, ᱱᱚᱛᱮ ᱨᱩᱢ ᱥᱮᱫ ᱞᱮ ᱵᱚᱞᱚ ᱟᱠᱟᱱᱟ᱾ ᱟᱨ ᱦᱟᱱᱛᱮ ᱰᱚᱠᱴᱚᱨ ᱟᱡ ᱡᱟᱦᱟᱸ ᱨᱮ ᱢᱮᱱᱟᱭᱟ ᱚᱸᱰᱮ ᱫᱚ ᱟᱹᱣᱨᱤ ᱞᱮ ᱵᱚᱞᱚᱱᱟ᱾ ᱟᱢ ᱦᱚᱸ ᱱᱚᱰᱮ ᱜᱩᱛᱩ ᱦᱚᱪᱚ ᱢᱮ, ᱱᱚᱰᱮ ᱛᱤ ᱨᱮ, ᱦᱮᱸ? ᱦᱳᱭ᱾ ᱩᱱᱤ ᱡᱮᱴᱷᱟ ᱵᱟᱹᱧ ᱢᱮᱛᱟᱭ ᱜᱩᱛᱩᱭ ᱢᱮ᱾ ᱦᱳᱭ᱾ ᱦᱩᱭᱩᱜ ᱠᱟᱱᱟ, ᱢᱟᱫᱟᱜ ᱠᱚ ᱵᱟᱝ ᱪᱟᱵᱟᱜ ᱠᱟᱱ ᱛᱟᱢᱟ᱾ ᱡᱮᱴᱷᱟ ᱵᱟ ᱩᱱᱤᱧ ᱢᱮᱛᱟᱭᱟ ᱱᱚᱰᱮ ᱜᱩᱛᱩ ᱢᱮ, ᱱᱚᱰᱮ᱾ ᱚᱠᱟᱨᱮ ᱞᱟᱹᱭ ᱢᱮᱥᱮ? ᱵᱤᱴᱤ ᱠᱚ ᱥᱩᱭ ᱠᱮᱫᱮᱭᱟ ᱠᱚ᱾ ᱦᱮᱸ᱾ ᱱᱟᱜᱼᱟ ᱤᱧᱟᱹᱜ ᱞᱟᱹᱰᱩ᱾ ᱞᱟᱹᱰᱩ᱾ ᱢᱟ, ᱢᱤᱫᱴᱮᱱ ᱜᱮ ᱫᱮᱠᱷᱟᱣ᱾ ᱱᱚᱣᱟ ᱫᱚ ᱪᱮᱫ ᱠᱚ ᱥᱟᱵᱚᱱ? ᱱᱟᱣᱟ ᱥᱟᱵᱚᱱᱤᱧ ᱧᱮᱞ ᱠᱮᱫᱼᱟ, ᱦᱟᱛᱟᱣ ᱠᱮᱫ᱾ ᱵᱤᱴᱤ ᱮᱱᱟ ᱢᱤᱫᱴᱮᱱ ᱰᱟᱝᱨᱤ ᱠᱚ ᱨᱚᱜᱮ ᱠᱟᱱ ᱛᱟᱦᱮᱱᱟ ᱚᱸᱰᱮ᱾ ᱠᱟᱠᱚᱢ ᱵᱟᱢ ᱨᱚᱜ ᱦᱚᱪᱚ ᱞᱮᱫᱮᱭᱟ? ᱫᱚᱢᱮ ᱫᱟᱹᱲ ᱠᱮᱜᱼᱟ ᱵᱚᱛᱚᱨ ᱛᱮ᱾ ᱟᱭᱳ ᱦᱚᱸᱠᱚ ᱨᱚᱜᱮ ᱠᱟᱱ ᱛᱟᱦᱮᱱᱟ ᱠᱚ, ᱤᱧ ᱢᱟ ᱢᱟᱲᱟᱝ ᱨᱤᱧ ᱯᱟᱨᱚᱢ ᱮᱱᱟ᱾ ᱦᱮᱸ᱾ ᱟᱨ ᱟᱭᱳ ᱛᱟᱭᱚᱢ ᱟᱠᱟᱱ ᱛᱟᱦᱮᱱᱟ᱾ ᱟᱢ ᱫᱚ ᱵᱚᱛᱚᱨ ᱠᱚ ᱧᱮᱞ ᱟᱭᱳ ᱢᱟ ᱟᱨᱟᱜ ᱥᱟᱹᱲᱤ ᱵᱟᱸᱫᱮ ᱟᱠᱟᱫ ᱟᱭ, ᱢᱮᱱᱠᱷᱟᱱ ᱟᱨᱟᱜ ᱥᱟᱹᱲᱤ ᱧᱮᱞ ᱛᱮ ᱯᱩᱨᱟᱹ ᱛᱤᱱᱟᱹᱜ ᱥᱮᱬᱟᱭ? ᱚᱸᱰᱮ ᱦᱚᱨ ᱨᱮ ᱢᱤᱫᱴᱤᱡ ᱠᱚ ᱛᱚᱞ ᱟᱠᱟᱫ ᱛᱟᱦᱮᱱᱟ᱾ ᱛᱤᱱᱟᱹᱜ ᱥᱮᱬᱟ? ᱦᱮᱸ, ᱢᱟᱨᱟᱝ᱾ ᱥᱮᱬᱟ ᱜᱮᱭᱟ, ᱩᱫᱽᱢᱟᱹ ᱤᱭᱟᱹ ᱠᱟᱱᱟ ᱥᱮ ᱪᱤᱞᱤ ᱠᱚ ᱢᱮᱛᱟ ᱠᱚ, ᱯᱮᱴᱷᱟ᱾ ᱩᱠᱩᱨᱤᱡ ᱛᱟᱢ ᱪᱮᱫ? ᱯᱮᱴᱷᱟ᱾ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱭᱟᱹ ᱢᱮᱱᱟᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱱᱤᱛᱚᱜ ᱞᱟᱸᱜᱟᱭᱮᱱᱟᱹᱧ, ᱡᱤᱨᱟᱹᱣ ᱵᱟᱲᱟ ᱧᱚᱜ ᱦᱩᱭᱩᱜᱼᱟ, ᱯᱩᱨᱟᱹ ᱩᱫᱽᱜᱟᱹᱨ ᱠᱟᱹᱱᱟᱹᱧ᱾ ᱟᱨ ᱰᱨᱮᱥ ᱠᱚ ᱱᱤᱛᱚᱜ ᱪᱮᱧᱡᱽ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱵᱟᱭ ᱵᱟᱭ, ᱡᱚᱦᱟᱨ ᱜᱮ᱾